ᱡᱚᱦᱟᱨ ᱢᱟᱨᱟᱝ ᱵᱩᱨᱩ, ᱟᱥᱚᱜ ᱠᱟᱹᱱᱟᱹᱧ ᱡᱚᱛᱚ ᱠᱚ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧ ᱦᱚᱸ ᱟᱨ ᱢᱤᱫᱴᱮᱱ ᱵᱷᱤᱰᱤᱭᱳ ᱛᱮᱧ ᱦᱮᱡ ᱟᱠᱟᱱᱟ᱾ ᱟᱨ ᱴᱚᱯᱤᱠ ᱫᱚ ᱟᱵᱚᱣᱟᱜ ᱥᱟᱱᱛᱟᱲᱤ ᱪᱤᱠᱤ, ᱢᱮᱱᱫᱚ ᱚᱞ ᱪᱤᱠᱤ᱾ ᱟᱨ ᱧᱮᱞᱮᱫ ᱜᱮᱭᱟᱵᱚᱱ ᱱᱤᱛ ᱚᱠᱛᱮ ᱟᱵᱚᱣᱟᱜ ᱥᱟᱱᱛᱟᱲ ᱯᱟᱨᱜᱟᱱᱟ ᱴᱚᱴᱷᱟ ᱥᱮᱫ ᱠᱷᱚᱱ ᱵᱤᱨᱳᱫᱷᱤᱛᱟ ᱧᱮᱞ ᱧᱟᱢᱚᱜ ᱠᱟᱱᱟ᱾ ᱚᱱᱟ ᱤᱫᱤ ᱠᱟᱛᱮ ᱵᱚᱱ ᱜᱟᱞᱢᱟᱨᱟᱣᱟ, ᱵᱤᱥᱮᱥ ᱠᱟᱭᱛᱮ ᱚᱞ ᱪᱤᱠᱤ ᱤᱫᱤ ᱠᱟᱛᱮ᱾ ᱛᱮᱦᱮᱧᱟᱜ ᱵᱷᱤᱰᱤᱭᱳ ᱨᱮᱵᱚᱱ ᱜᱟᱞᱢᱟᱨᱟᱣᱟ ᱚᱞ ᱪᱤᱠᱤ ᱛᱤᱱᱟᱹᱜ ᱱᱟᱯᱟᱭᱟ, ᱚᱞ ᱪᱤᱠᱤ ᱨᱮ ᱤᱢᱯᱚᱨᱴᱮᱱᱥ ᱛᱤᱱᱟᱹᱜ, ᱟᱨ ᱜᱩᱨᱩ ᱜᱚᱢᱠᱮ ᱛᱤᱱᱟᱹᱜ ᱥᱤᱥᱴᱮᱢᱮᱴᱤᱠᱮᱞᱤ, ᱛᱤᱱᱟᱹᱜ ᱱᱟᱯᱟᱭ ᱦᱚᱨᱟᱛᱮ ᱚᱞ ᱪᱤᱠᱤᱭ ᱵᱮᱱᱟᱣ ᱟᱠᱟᱫᱟ, ᱰᱤᱡᱟᱭᱤᱱ ᱟᱠᱟᱫᱟ, ᱱᱚᱣᱟ ᱵᱚᱱ ᱜᱟᱞᱢᱟᱨᱟᱣᱟ᱾ ᱟᱨ ᱱᱚᱣᱟ ᱜᱟᱞᱢᱟᱨᱟᱣ ᱫᱚ ᱞᱟᱹᱭ ᱜᱟᱱᱚᱜᱼᱟ ᱠᱚᱢᱯᱮᱭᱟᱨᱮᱴᱤᱵᱷᱞᱤ ᱦᱩᱭᱩᱜᱼᱟ, ᱢᱤᱫᱴᱟᱝ ᱠᱚᱢᱯᱮᱭᱟᱨᱮᱴᱤᱵᱷ ᱰᱤᱥᱠᱳᱨᱥ ᱞᱮᱠᱟ ᱠᱟᱛᱮ᱾ ᱮᱴᱟᱜ ᱯᱟᱹᱨᱥᱤ ᱨᱮᱭᱟᱜ ᱪᱤᱠᱤ ᱦᱚᱸ ᱠᱟᱹᱴᱤᱡ ᱵᱚᱱ ᱛᱩᱞᱟᱹ ᱡᱚᱠᱷᱟᱭᱟ ᱱᱚᱣᱟ ᱥᱟᱶᱛᱮ᱾ ᱠᱤᱪᱷᱩ ᱠᱤᱪᱷᱩ ᱱᱚᱝᱠᱟᱱ ᱦᱚᱲ ᱢᱮᱱᱟᱜ ᱠᱚᱣᱟ ᱡᱟᱦᱟᱸᱭ ᱫᱚ ᱚᱞ ᱪᱤᱠᱤ ᱵᱟᱠᱚ ᱠᱩᱥᱤᱭᱟᱜ ᱠᱟᱱᱟ᱾ ᱩᱱᱠᱩ ᱠᱚ ᱞᱟᱹᱞᱟᱹᱭ ᱠᱟᱱᱟ, ᱢᱤᱫᱴᱟᱝ ᱠᱟᱨᱚᱱ ᱠᱚ ᱞᱟᱹᱭᱫᱟ, ᱵᱟᱝᱢᱟ ᱚᱞ ᱪᱤᱠᱤ ᱫᱚ ᱪᱤᱠᱤ ᱫᱚ ᱵᱟᱝ ᱠᱟᱱᱟ᱾ ᱩᱱᱠᱩ ᱠᱚ ᱞᱟᱹᱭᱫᱟ ᱚᱞ ᱪᱤᱠᱤ ᱫᱚ ᱟᱹᱲᱟᱹ ᱠᱟᱱᱟ, ᱥᱚᱵᱫᱚ ᱠᱟᱱᱟ᱾ ᱩᱱᱠᱩ ᱚᱱᱟ ᱯᱟᱹᱨᱛᱩ ᱞᱮᱠᱟᱛᱮ ᱠᱚ ᱞᱟᱹᱭᱫᱟ, ᱡᱮᱞᱮᱠᱟ ᱚᱛ, ᱚᱝ, ᱚᱞ, ᱤᱨ, ᱟᱢ, ᱟᱡ, ᱱᱚᱣᱟ ᱠᱚ᱾ ᱢᱮᱱᱫᱟᱠᱚ ᱱᱚᱣᱟ ᱫᱚ ᱟᱹᱲᱟᱹ ᱠᱟᱱᱟ᱾ ᱦᱮᱸ, ᱱᱚᱣᱟ ᱫᱚ ᱯᱨᱚᱱᱟᱣᱩᱱᱥᱤᱭᱮᱥᱚᱱ ᱞᱮᱠᱟ ᱠᱟᱛᱮ, ᱟᱲᱟᱝ ᱞᱮᱠᱟ ᱠᱟᱛᱮ ᱱᱚᱣᱟ ᱫᱚ ᱟᱹᱲᱟᱹ ᱨᱮᱱᱟᱜ ᱟᱲᱟᱝ ᱞᱮᱠᱟ ᱟᱸᱡᱚᱢᱚᱜ ᱠᱟᱱ ᱨᱮᱦᱚᱸ, ᱱᱚᱣᱟ ᱫᱚ ᱪᱤᱠᱤ ᱠᱟᱱ ᱜᱮᱭᱟ᱾ ᱟᱪᱪᱷᱟ, ᱪᱚᱞᱚ ᱮᱱᱠᱷᱟᱱ ᱤᱝᱞᱤᱥ ᱞᱮᱝᱜᱩᱭᱮᱡᱽ ᱞᱟᱹᱜᱤᱫ ᱡᱟᱦᱟᱸ ᱪᱤᱠᱤ ᱠᱚ ᱵᱮᱣᱦᱟᱨ ᱮᱫᱟ, ᱨᱳᱢᱟᱱ ᱥᱠᱨᱤᱯᱴ, ᱨᱳᱢᱟᱱ ᱪᱤᱠᱤ, ᱚᱱᱟ ᱵᱚᱱ ᱧᱮᱞ ᱞᱮᱜᱮ ᱥᱮ, ᱚᱱᱟ ᱫᱚ ᱚᱠᱟ ᱞᱮᱠᱟ ᱦᱩᱭᱩᱜ ᱠᱟᱱᱟ ᱦᱟᱸᱜ ᱯᱟᱥᱮᱡ᱾ ᱪᱚᱞᱚ ᱵᱚᱱ ᱧᱮᱞ ᱞᱮᱜᱮ, ᱵᱚᱱ ᱧᱮᱞ ᱞᱮᱜᱮ᱾ ᱤᱝᱞᱤᱥ ᱮᱞᱯᱷᱟᱵᱮᱴ, ᱤᱝᱞᱤᱥ ᱯᱟᱹᱨᱥᱤ ᱞᱟᱹᱜᱤᱫ ᱵᱮᱣᱦᱟᱨᱚᱜ ᱠᱟᱱ ᱪᱤᱠᱤ, ᱨᱳᱢᱟᱱ ᱪᱤᱠᱤ᱾ ᱟᱪᱪᱷᱟ, ᱱᱚᱜᱼᱚᱭ ᱵᱚᱱ ᱧᱮᱞ ᱮᱫᱟ ᱮ, ᱮ, ᱮ ᱵᱚᱭ᱾ ᱮ ᱢᱟᱱᱮ ᱛᱚ ᱢᱤᱫᱴᱟᱝ ᱟᱹᱲᱟᱹ ᱞᱮᱠᱟᱭ ᱵᱮᱣᱦᱟᱨᱚᱜ ᱠᱟᱱᱟ, ᱢᱤᱫᱴᱮᱱ᱾ ᱵᱤ ᱧᱮᱞ ᱢᱟᱵᱚᱱ, ᱥᱤ ᱧᱮᱞ ᱢᱟᱵᱚᱱ, ᱟᱭ ᱧᱮᱞ ᱢᱟᱵᱚᱱ, ᱮᱢ ᱧᱮᱞ ᱢᱟᱵᱚᱱ, ᱮᱱ, ᱧᱮᱞ ᱢᱟᱵᱚᱱ, ᱯᱤ, ᱱᱚᱜᱼᱚᱭ ᱯᱤ ᱧᱮᱞ ᱢᱟᱵᱚᱱ, ᱠᱤᱭᱩ ᱧᱮᱞ ᱢᱟᱵᱚᱱ, ᱟᱨ ᱧᱮᱞ ᱢᱟᱵᱚᱱ, ᱮᱥ ᱧᱮᱞ ᱢᱟᱵᱚᱱ, ᱴᱤ ᱧᱮᱞ ᱢᱟᱵᱚᱱ, ᱤᱭᱩ ᱧᱮᱞ ᱢᱟᱵᱚᱱ, ᱮᱠᱥ ᱧᱮᱞ ᱢᱟᱵᱚᱱ᱾ ᱟᱪᱪᱷᱟ ᱦᱳ, ᱱᱚᱣᱟ ᱠᱚᱫᱚ ᱪᱮᱫ ᱠᱟᱱᱟ ᱛᱟᱦᱚᱞᱮ? ᱢᱟᱥᱮ ᱞᱟᱹᱭ ᱢᱟᱵᱚᱱ, ᱡᱟᱦᱟᱸ ᱠᱚ ᱤᱝᱞᱤᱥ ᱯᱟᱲᱦᱟᱣ ᱠᱟᱛᱮ ᱠᱟᱹᱴᱤᱡ ᱵᱚᱱ ᱜᱮᱭᱟᱱ ᱵᱚᱱ ᱟᱨᱡᱟᱣ ᱟᱠᱟᱫᱟ, ᱱᱚᱣᱟ ᱠᱚᱫᱚ ᱛᱟᱦᱚᱞᱮ ᱪᱮᱫ ᱠᱟᱱᱟ? ᱱᱚᱣᱟ ᱤᱧᱟᱹᱜ ᱠᱩᱠᱞᱤ ᱛᱟᱦᱮᱸᱭᱮᱱᱟ᱾ ᱛᱟᱦᱚᱞᱮ ᱪᱮᱫᱟᱜ ᱱᱩᱠᱩ ᱤᱝᱨᱮᱡᱽ ᱠᱚ ᱵᱚᱠᱟ ᱜᱮᱭᱟ ᱠᱚ? ᱢᱟ ᱞᱟᱹᱭ ᱛᱟᱵᱚᱱ ᱯᱮ, ᱱᱚᱣᱟ ᱪᱮᱫ ᱞᱮᱠᱟ ᱦᱩᱭᱱᱟ ᱛᱟᱦᱚᱞᱮ? ᱟᱵᱚᱣᱟᱜ ᱚᱱᱟ ᱪᱤᱠᱤ ᱨᱮᱱᱟᱜ ᱡᱟᱦᱟᱸ ᱠᱟᱛᱷᱟ ᱠᱚ ᱞᱟᱹᱭᱫᱟ, ᱱᱚᱣᱟ ᱵᱟᱝ ᱢᱤᱫᱚᱜ ᱠᱟᱱᱟ? ᱢᱟ ᱫᱤᱥᱚᱢ ᱦᱚᱲ, ᱢᱟ ᱞᱟᱹᱭ ᱯᱮᱥᱮ, ᱱᱚᱣᱟ ᱪᱮᱫᱟᱜ ᱦᱩᱭᱱᱟ? ᱟᱨᱦᱚᱸ ᱠᱤᱪᱷᱩ ᱢᱮᱱᱟᱜ ᱠᱚᱣᱟ ᱪᱤᱠᱤ ᱵᱤᱨᱳᱫᱷᱤ, ᱪᱤᱠᱤ ᱵᱟᱭ ᱠᱚ ᱠᱩᱥᱤᱭᱟᱜ ᱠᱟᱱᱟ, ᱚᱞ ᱪᱤᱠᱤ ᱵᱟᱝ ᱠᱚ ᱠᱩᱥᱤᱭᱟᱜ ᱠᱟᱱᱟ᱾ ᱩᱱᱠᱩ ᱫᱚ ᱚᱞ ᱪᱤᱠᱤ ᱨᱮᱭᱟᱜ ᱢᱟᱱᱮ ᱠᱷᱟᱢᱛᱤ ᱠᱚ ᱧᱮᱞ ᱧᱟᱢ ᱮᱫᱟ, ᱠᱷᱩᱸᱛ ᱠᱚ ᱧᱮᱞ ᱧᱟᱢ ᱮᱫᱟ᱾ ᱩᱱᱠᱩ ᱠᱚ ᱞᱟᱹᱞᱟᱹᱭ ᱠᱟᱱᱟ, ᱟᱨ ᱢᱤᱫᱴᱟᱝ ᱠᱟᱛᱷᱟ ᱠᱚ ᱞᱟᱹᱞᱟᱹᱭ ᱠᱟᱱᱟ, ᱚᱱᱟ ᱫᱚ ᱦᱩᱭᱩᱜ ᱠᱟᱱᱟ ᱢᱤᱫᱴᱟᱝ ᱪᱤᱠᱤ ᱜᱮ, ᱢᱤᱫᱴᱟᱝ ᱞᱮᱴᱟᱨ ᱜᱮ ᱵᱟᱨ ᱫᱷᱟᱣ ᱵᱮᱣᱦᱟᱨ ᱠᱟᱱᱟ ᱵᱟᱨ ᱞᱮᱠᱟ ᱠᱟᱛᱮ, ᱢᱤᱫᱴᱟᱝ ᱪᱤᱠᱤ ᱜᱮ᱾ ᱦᱮᱸ, ᱩᱱᱠᱩ ᱠᱚ ᱞᱟᱹᱭ ᱠᱟᱱᱟ ᱡᱮᱢᱚᱱ ᱟᱢ, ᱟᱭ, ᱤᱥ, ᱤ, ᱱᱚᱜᱼᱚ ᱱᱚᱝᱠᱟᱱᱟᱜ ᱪᱤᱠᱤ ᱠᱚ ᱡᱮ ᱵᱟᱨ ᱫᱷᱟᱣ ᱵᱮᱣᱦᱟᱨ ᱠᱟᱱᱟ, ᱢᱤᱫᱴᱟᱝ ᱪᱤᱠᱤ ᱠᱟᱱ ᱜᱮᱭᱟ᱾ ᱟᱪᱪᱷᱟ, ᱴᱷᱤᱠ ᱜᱮᱭᱟ᱾ ᱛᱟᱦᱚᱞᱮ ᱱᱚᱣᱟ ᱠᱟᱛᱷᱟ ᱦᱚᱸ ᱮᱴᱟᱜ ᱯᱟᱹᱨᱥᱤ ᱨᱮᱭᱟᱜ ᱪᱤᱠᱤ ᱨᱮ ᱡᱚᱣᱟᱜ ᱠᱟᱱᱟ ᱥᱮ ᱵᱟᱝ, ᱧᱮᱞ ᱞᱮᱜᱮ ᱵᱚᱱ, ᱢᱤᱫ ᱞᱮᱠᱟ ᱧᱮᱞᱚᱜᱼᱟ ᱥᱮ ᱵᱟᱝ᱾ ᱪᱚᱞᱚ ᱮᱱᱠᱷᱟᱱ ᱮᱴᱟᱜ ᱯᱟᱹᱨᱥᱤ ᱨᱮᱭᱟᱜ ᱪᱤᱠᱤ ᱵᱚᱱ ᱧᱮᱞ ᱞᱮᱜᱮ ᱱᱤᱛᱚᱜ ᱫᱚ, ᱦᱮᱸ ᱥᱮ? ᱮᱴᱟᱜ ᱯᱟᱹᱨᱥᱤ ᱨᱮᱭᱟᱜ ᱪᱤᱠᱤ ᱨᱮ ᱱᱚᱜᱼᱚ ᱱᱚᱝᱠᱟᱱ ᱡᱤᱱᱤᱥ ᱢᱮᱱᱟᱜᱼᱟ ᱥᱮ ᱵᱟᱝ? ᱪᱚᱞᱚ ᱮᱱᱠᱷᱟᱱ ᱚᱱᱟ ᱦᱚᱸᱵᱚᱱ ᱧᱮᱞ ᱞᱮᱜᱮ ᱛᱟᱦᱚᱞᱮ᱾ ᱩᱱᱠᱩ ᱫᱚ ᱱᱚᱜᱼᱚ ᱱᱚᱣᱟ ᱠᱚ ᱞᱟᱹᱞᱟᱹᱭ ᱠᱟᱱᱟ ᱡᱮ ᱢᱤᱫᱴᱟᱝ ᱪᱤᱠᱤ ᱜᱮ ᱵᱟᱨ ᱫᱷᱟᱣ ᱠᱟᱛᱮ ᱠᱚ ᱵᱮᱵᱚᱦᱟᱨ ᱠᱟᱫᱟ, ᱢᱤᱫᱴᱟᱝ ᱪᱤᱠᱤ ᱠᱟᱱ ᱜᱮ ᱱᱚᱜᱼᱚᱭ ᱡᱮ, ᱱᱚᱜᱼᱚᱭ᱾ ᱦᱳᱭ, ᱜᱩᱨᱩ ᱜᱚᱢᱠᱮ ᱱᱚᱰᱮ ᱪᱮᱫᱟᱜ ᱱᱚᱝᱠᱟᱭ ᱵᱮᱵᱚᱦᱟᱨ ᱠᱟᱫᱟ ᱵᱚᱱ ᱞᱟᱹᱭᱟ ᱛᱟᱭᱚᱢ ᱛᱮ᱾ ᱟᱪᱪᱷᱟ, ᱧᱮᱞ ᱞᱮᱜᱮ ᱵᱚᱱ ᱮᱴᱟᱜ ᱪᱤᱠᱤ ᱨᱮᱭᱟᱜ, ᱱᱚᱜᱼᱚᱭ ᱵᱟᱝᱞᱟ ᱨᱮᱭᱟᱜ ᱧᱮᱞ ᱵᱚᱱ᱾ ᱱᱚᱜᱼᱚᱭ ᱧᱮᱞ ᱵᱚᱱ ᱥᱮ, ᱱᱚᱣᱟ, ᱱᱚᱣᱟ, ᱱᱚᱣᱟ ᱢᱤᱫ ᱞᱮᱠᱟ ᱧᱮᱞᱚᱜ ᱠᱟᱱᱟ᱾ ᱱᱚᱣᱟ ᱠᱷᱚᱱ ᱜᱮ ᱱᱚᱣᱟ ᱵᱮᱱᱟᱣ ᱠᱟᱱᱟ, ᱟᱨ ᱱᱚᱣᱟ ᱵᱮᱱᱟᱣ ᱠᱟᱱᱟ᱾ ᱧᱮᱞ ᱢᱮᱥᱮ, ᱚᱱᱮᱠᱴᱟ ᱢᱤᱫ ᱞᱮᱠᱟ ᱵᱟᱝ ᱧᱮᱞᱚᱜ ᱠᱟᱱᱟ? ᱧᱮᱞ ᱯᱮ, ᱱᱚᱣᱟ, ᱱᱚᱣᱟᱴᱟᱜ, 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 ᱱᱚᱣᱟ ᱦᱚᱸ ᱵᱟᱝᱞᱟ ᱪᱤᱠᱤ ᱨᱮ ᱢᱮᱱᱟᱜᱼᱟ᱾ ᱢᱟᱥᱮ, ᱱᱚᱣᱟ ᱢᱤᱫ ᱞᱮᱠᱟ ᱵᱟᱝ ᱧᱮᱞᱚᱜ ᱠᱟᱱᱟ? ᱚᱱᱟ ᱵᱷᱤᱡᱩᱣᱟᱞ ᱥᱤᱢᱤᱞᱟᱨᱤᱴᱤ ᱵᱟᱝ ᱧᱮᱞᱚᱜ ᱠᱟᱱᱟ? ᱱᱚᱣᱟ ᱠᱚ ᱧᱮᱞ ᱯᱮ, ᱵᱷᱤᱡᱩᱣᱟᱞᱤ ᱥᱤᱢᱤᱞᱟᱨ ᱵᱟᱹᱱᱩᱜᱼᱟ? ᱱᱚᱜᱼᱚᱭ ᱧᱮᱞ ᱯᱮ, ᱱᱚᱣᱟᱴᱟᱜ, ᱱᱚᱣᱟᱴᱟᱜ, ᱱᱚᱣᱟᱴᱟᱜ ᱟᱨ ᱱᱚᱜᱼᱚ ᱱᱚᱣᱟᱴᱟᱜ, ᱱᱚᱜᱼᱚᱭ ᱵᱚ, ᱨᱚ, ᱠᱚ, ᱫᱷᱚ᱾ ᱧᱮᱞ ᱯᱮᱥᱮ, ᱱᱚᱣᱟ ᱡᱚᱛᱚ ᱢᱤᱫᱴᱮᱱ ᱪᱤᱠᱤ ᱠᱷᱚᱱ ᱵᱮᱱᱟᱣ ᱟᱠᱟᱱᱟ, ᱦᱮᱸ ᱥᱮ ᱵᱟᱝ? ᱚᱱᱟ ᱢᱟ ᱵᱟᱝᱞᱟ ᱪᱤᱠᱤ ᱨᱮᱭᱟᱜ ᱵᱚᱱ ᱧᱮᱞ ᱞᱮᱫ, ᱵᱟᱝᱞᱟ ᱯᱟᱹᱨᱥᱤ ᱨᱮᱭᱟᱜ᱾ ᱱᱤᱛᱚᱜ ᱫᱮᱵᱽᱱᱟᱜᱚᱨᱤ ᱧᱮᱞ ᱯᱮᱥᱮ, ᱱᱚᱜᱼᱚ ᱱᱚᱣᱟ ᱠᱷᱚᱱ ᱜᱮ ᱱᱚᱣᱟᱴᱟᱜ ᱵᱮᱱᱟᱣ ᱟᱠᱟᱱᱟ, ᱱᱚᱣᱟᱴᱟᱜ ᱠᱷᱚᱱ ᱱᱚᱣᱟᱴᱟᱜ ᱵᱮᱱᱟᱣ ᱟᱠᱟᱱᱟ, ᱱᱚᱜᱼᱚ ᱱᱚᱣᱟᱴᱟᱜ, ᱱᱚᱣᱟᱴᱟᱜ, ᱧᱮᱞ ᱯᱮᱥᱮ, ᱢᱤᱫ ᱧᱮᱞᱚᱜ ᱠᱟᱱᱟ, ᱱᱚᱣᱟᱴᱟᱜ, ᱱᱚᱣᱟᱴᱟᱜ, ᱧᱮᱞ ᱯᱮᱥᱮ, ᱱᱚᱣᱟᱴᱟᱜ ᱠᱷᱚᱱ ᱱᱚᱣᱟᱴᱟᱜ ᱵᱮᱱᱟᱣ ᱟᱠᱟᱱᱟ, ᱱᱚᱣᱟᱴᱟᱜ ᱠᱷᱚᱱ ᱱᱚᱣᱟᱴᱟᱜ ᱵᱮᱱᱟᱣ ᱟᱠᱟᱱᱟ, ᱱᱚᱣᱟᱴᱟᱜ ᱠᱷᱚᱱ ᱱᱚᱣᱟᱴᱟᱜ ᱵᱮᱱᱟᱣ ᱟᱠᱟᱱᱟ᱾ ᱢᱤᱫ ᱞᱮᱠᱟ ᱵᱟᱝ ᱧᱮᱞᱚᱜ ᱠᱟᱱᱟ? ᱢᱟᱥᱮ ᱧᱮᱞ ᱯᱮ, ᱢᱤᱫ ᱞᱮᱠᱟ ᱧᱮᱞᱚᱜ ᱠᱟᱱᱟ ᱥᱮ ᱵᱟᱝ? ᱟᱪᱪᱷᱟ, ᱤᱝᱞᱤᱥ ᱨᱮᱭᱟᱜ ᱵᱚᱱ ᱧᱮᱞ ᱞᱮᱜᱮ᱾ ᱱᱚᱣᱟᱴᱟᱜ, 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 ᱱᱚᱜᱼᱚᱭ, ᱱᱚᱜᱼᱚᱭ, ᱱᱚᱣᱟᱴᱟᱜ ᱠᱷᱚᱡ ᱜᱮ ᱱᱚᱣᱟᱴᱟᱜ ᱵᱮᱱᱟᱣ ᱟᱠᱟᱱᱟ᱾ ᱱᱚᱜᱼᱚᱭ, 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 ᱱᱚᱣᱟᱴᱟᱜ ᱠᱷᱚᱱ ᱱᱚᱣᱟᱴᱟᱜ ᱵᱮᱱᱟᱣ ᱟᱠᱟᱱᱟ᱾ ᱧᱮᱞ ᱢᱮᱥᱮ, ᱱᱚᱣᱟ ᱫᱚ ᱵᱷᱤᱡᱩᱣᱟᱞᱤ ᱥᱤᱢᱤᱞᱟᱨ ᱧᱮᱞᱚᱜ ᱠᱟᱱᱟ ᱥᱮ ᱵᱟᱝ? ᱱᱚᱣᱟ ᱟᱨ ᱟᱵᱚᱣᱟᱜ ᱱᱚᱣᱟ, ᱢᱟ, ᱢᱤᱫᱚᱜ ᱠᱟᱱᱟ ᱥᱮ ᱵᱟᱝ? ᱦᱮᱸ ᱦᱳ, ᱢᱟᱥᱮ ᱧᱮᱞ ᱯᱮᱥᱮ, ᱫᱤᱥᱚᱢ ᱦᱚᱲ ᱠᱚ, ᱵᱩᱡᱽ ᱫᱟᱲᱮᱭᱟᱜ ᱠᱟᱱᱟ ᱵᱚᱱ? ᱮᱴᱟᱜ ᱪᱤᱠᱤ ᱨᱮᱦᱚᱸ ᱱᱚᱜᱼᱚ ᱱᱚᱝᱠᱟ ᱵᱟᱝ ᱧᱮᱞᱚᱜ ᱠᱟᱱᱟ? ᱢᱤᱫ ᱞᱮᱠᱟ ᱜᱮ ᱧᱮᱞᱚᱜ ᱞᱮᱠᱟᱱᱟᱜ ᱪᱤᱠᱤ ᱠᱚ ᱢᱮᱱᱟᱜᱼᱟ, ᱞᱮᱴᱟᱨ ᱠᱚ ᱢᱮᱱᱟᱜᱼᱟ, ᱪᱤᱠᱤ ᱠᱚ ᱢᱮᱱᱟᱜᱼᱟ, ᱚᱠᱠᱷᱚᱨ ᱠᱚ ᱢᱮᱱᱟᱜᱼᱟ, ᱞᱤᱯᱤ ᱠᱚ ᱢᱮᱱᱟᱜᱼᱟ᱾ ᱛᱟᱦᱚᱞᱮ ᱟᱵᱚᱣᱟᱜ ᱚᱞᱪᱤᱠᱤ ᱨᱮᱦᱚᱸ ᱡᱩᱫᱤ ᱱᱚᱝᱠᱟ ᱜᱩᱨᱩ ᱜᱚᱢᱠᱮᱭ ᱵᱮᱣᱦᱟᱨ ᱟᱠᱟᱫᱟ, ᱱᱚᱣᱟ ᱨᱮᱫᱚ ᱦᱤᱲᱤᱡ ᱫᱚ, ᱯᱷᱚᱞᱴ ᱫᱚ ᱪᱮᱫ ᱠᱟᱱᱟ? ᱢᱟ ᱮᱱᱠᱷᱟᱱ ᱡᱟᱦᱟᱸᱭ ᱠᱚ ᱱᱚᱣᱟ ᱠᱚ ᱤᱫᱤ ᱠᱟᱛᱮ ᱱᱚᱞᱮᱡᱽ ᱢᱮᱱᱟᱜ ᱛᱟᱯᱮᱭᱟ, ᱟᱯᱮ ᱦᱚᱸ ᱫᱤᱥ ᱦᱩᱫᱤᱥ ᱮᱢ ᱛᱟᱵᱚᱱ ᱯᱮ᱾ ᱟᱨ ᱡᱟᱦᱟᱸ ᱪᱤᱠᱤ ᱵᱟᱯᱮ ᱠᱩᱥᱤᱭᱟᱜ ᱠᱟᱱᱟ, ᱪᱤᱠᱤ ᱵᱤᱨᱳᱫᱷᱤ ᱠᱚ, ᱢᱟᱥᱮ ᱵᱩᱡᱷᱟᱹᱣ ᱯᱮ ᱛᱟᱦᱚᱞᱮ, ᱱᱚᱣᱟ ᱫᱚ ᱪᱮᱫ ᱦᱩᱭᱱᱟ? ᱮᱴᱟᱜ ᱯᱟᱹᱨᱥᱤᱭᱟᱜ ᱪᱤᱠᱤ ᱨᱮ ᱱᱚᱣᱟ ᱠᱚᱫᱚ ᱪᱮᱫᱟᱜ ᱱᱚᱝᱠᱟ ᱢᱮᱱᱟᱜᱼᱟ? ᱱᱚᱜᱼᱚᱭ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱵᱮᱱᱟᱣ ᱚᱞᱪᱤᱠᱤ ᱤᱫᱤ ᱠᱟᱛᱮ ᱟᱨ ᱢᱤᱫᱴᱟᱝ ᱠᱟᱛᱷᱟᱧ ᱞᱟᱹᱭᱟ᱾ ᱛᱤᱱᱟᱹᱜ ᱥᱤᱥᱴᱮᱢᱮᱴᱤᱠᱮᱞᱤ ᱟᱨ ᱛᱤᱱᱟᱹᱜ ᱯᱨᱚᱯᱟᱨᱞᱤ ᱮᱨᱮᱧᱡᱽᱰ ᱵᱮᱱᱟᱣ ᱠᱟᱱᱟ ᱱᱚᱣᱟ, ᱱᱚᱣᱟ ᱛᱤᱱᱟᱹᱜ ᱥᱟᱡᱟᱣ ᱥᱟᱯᱲᱟᱣ ᱠᱟᱱᱟ, ᱛᱤᱱᱟᱹᱜ ᱢᱚᱡᱽ ᱩᱱᱤ ᱮᱨᱮᱧᱡᱽᱰ ᱠᱟᱫᱟ, ᱯᱞᱮᱥᱰ ᱠᱟᱫᱟᱭ ᱚᱱᱟ ᱪᱤᱠᱤ ᱠᱚ, ᱱᱚᱣᱟ ᱤᱫᱤ ᱠᱟᱛᱮ ᱵᱚᱱ ᱜᱟᱞᱢᱟᱨᱟᱣ ᱞᱮᱜᱮ᱾ ᱧᱮᱞᱟᱵᱚᱱ, ᱟᱵᱚᱣᱟᱜ ᱚᱞᱪᱤᱠᱤ ᱠᱚ ᱟᱹᱰᱤ ᱥᱤᱥᱴᱮᱢᱮᱴᱤᱠ ᱢᱮᱱᱟᱜᱼᱟ᱾ ᱡᱮᱢᱚᱱ ᱚ ᱠᱷᱚᱱ ᱚᱛ, ᱚᱝ, ᱚᱞ, ᱱᱚᱜᱼᱚ ᱱᱚᱝᱠᱟ ᱢᱮᱱᱟᱜᱼᱟ᱾ ᱟ, ᱟᱢ, ᱟᱡ, ᱱᱚᱣᱟ ᱠᱚ, ᱟᱜ, ᱱᱚᱣᱟ ᱠᱚ ᱵᱮᱱᱟᱣ ᱠᱟᱱᱟ᱾ ᱟᱵᱚ ᱧᱮᱞᱟᱵᱚᱱ, ᱟᱵᱚᱣᱟᱜ ᱪᱤᱠᱤ ᱨᱮ ᱱᱚᱣᱟ ᱵᱷᱟᱣᱮᱞ ᱥᱟᱣᱩᱱᱰ, ᱡᱟᱦᱟᱸ ᱨᱟᱦᱟ ᱟᱲᱟᱝ, ᱱᱚᱣᱟ ᱠᱚ ᱞᱟᱦᱟ ᱨᱮ ᱢᱮᱱᱟᱜᱼᱟ᱾ ᱨᱟᱦᱟ ᱟᱲᱟᱝ ᱛᱮ, ᱨᱟᱦᱟ ᱥᱟᱣᱩᱱᱰ, ᱵᱷᱟᱣᱮᱞ ᱥᱟᱣᱩᱱᱰ ᱡᱟᱦᱟᱸ, ᱚᱱᱟ ᱫᱚ ᱞᱟᱦᱟ ᱨᱮ ᱢᱮᱱᱟᱜᱼᱟ᱾ ᱢᱮᱱᱠᱷᱟᱱ ᱮᱴᱟᱜ ᱯᱟᱹᱨᱥᱤ ᱨᱮᱭᱟᱜ ᱪᱤᱠᱤ ᱨᱮᱫᱚ ᱚᱱᱟ ᱛᱟᱭᱚᱢ ᱥᱮᱫ ᱢᱮᱱᱟᱜᱼᱟ, ᱵᱟᱝᱠᱷᱟᱱ ᱞᱟᱦᱟ ᱥᱮᱫ ᱢᱮᱱᱟᱜᱼᱟ᱾ ᱥᱚᱲᱮ ᱞᱮᱠᱟ ᱠᱟᱛᱮ ᱢᱮᱱᱟᱜᱼᱟ᱾ ᱨᱟᱦᱟ ᱟᱲᱟᱝ ᱫᱚ ᱥᱚᱲᱮ ᱞᱮᱠᱟ ᱠᱟᱛᱮ ᱢᱮᱱᱟᱜᱼᱟ᱾ ᱚᱠᱟ ᱴᱷᱮᱱ ᱫᱚ ᱛᱟᱭᱚᱢ ᱨᱮ ᱢᱮᱱᱟᱜᱼᱟ, ᱚᱠᱟ ᱴᱷᱮᱱ ᱫᱚ ᱞᱟᱦᱟ ᱨᱮ ᱢᱮᱱᱟᱜᱼᱟ᱾ ᱢᱮᱱᱠᱷᱟᱱ ᱜᱩᱨᱩ ᱜᱚᱢᱠᱮ ᱛᱤᱱᱟᱹᱜ ᱥᱤᱥᱴᱮᱢᱮᱴᱤᱠᱮᱞᱤ ᱟᱨ ᱯᱨᱚᱯᱟᱨᱞᱤ ᱮᱨᱮᱧᱡᱽᱰ ᱦᱚᱨᱟᱛᱮ ᱩᱱᱤ ᱱᱚᱣᱟ ᱪᱤᱠᱤ ᱠᱚᱭ ᱵᱮᱱᱟᱣ ᱟᱠᱟᱫᱟ᱾ ᱟᱪᱪᱷᱟ, ᱚᱱᱟ ᱜᱮᱵᱚᱱ ᱧᱮᱞ ᱞᱮᱜᱮ, ᱚᱞ ᱪᱤᱠᱤ ᱨᱮ ᱚᱠᱟ ᱞᱮᱠᱟ ᱟᱨ ᱮᱴᱟᱜ ᱯᱟᱹᱨᱥᱤ ᱨᱮᱭᱟᱜ ᱪᱤᱠᱤ ᱨᱮ ᱚᱱᱟ ᱯᱨᱚᱱᱟᱣᱩᱱᱥᱤᱭᱮᱥᱚᱱ ᱚᱠᱛᱮ ᱚᱠᱟ ᱞᱮᱠᱟ᱾ ᱪᱚᱞᱚ ᱵᱚᱱ ᱧᱮᱞ ᱞᱮᱜᱮ ᱚᱱᱟ ᱦᱚᱸ᱾ ᱱᱚᱣᱟ ᱧᱮᱞ ᱢᱟᱵᱚᱱ, ᱤᱝᱨᱮᱡᱤ ᱯᱟᱹᱨᱥᱤ ᱨᱮᱭᱟᱜ ᱪᱤᱠᱤ ᱨᱳᱢᱟᱱ ᱨᱮ ᱱᱚᱜᱼᱚᱭ ᱧᱮᱞ ᱵᱚᱱ, B C D J K P T V᱾ ᱱᱚᱜᱼᱚ ᱱᱚᱣᱟ ᱠᱚ ᱟᱲᱟᱝ ᱨᱮ ᱧᱮᱞ ᱢᱟᱵᱚᱱ, ᱨᱟᱦᱟ ᱟᱲᱟᱝ ᱥᱮ ᱵᱷᱟᱣᱮᱞ ᱥᱟᱣᱩᱱᱰ ᱫᱚ ᱛᱟᱭᱚᱢ ᱨᱮ ᱢᱮᱱᱟᱜᱼᱟ᱾ ᱱᱚᱜᱼᱚᱭ ᱵ ᱤ, ᱵᱤ, ᱱᱚᱜᱼᱚᱭ ᱥ ᱤ ᱰᱤ, ᱰ ᱤ ᱰᱤ, ᱡ ᱤ ᱡᱤ, ᱡᱮ, ᱠ, ᱛᱟᱭᱚᱢ ᱨᱮ ᱮ, ᱠᱮ, ᱱᱚᱜᱼᱚ ᱱᱚᱝᱠᱟ ᱯ ᱤ ᱯᱤ, ᱴ ᱤ ᱴᱤ᱾ ᱧᱮᱞ ᱯᱮ, ᱱᱚᱣᱟ ᱛᱟᱭᱚᱢ ᱨᱮ, ᱱᱚᱰᱮ ᱫᱚ ᱛᱟᱭᱚᱢ ᱨᱮ ᱢᱮᱱᱟᱜᱼᱟ ᱵᱷᱟᱣᱮᱞ ᱥᱟᱣᱩᱱᱰ᱾ ᱟᱨ ᱱᱚᱜᱼᱚ ᱱᱚᱣᱟ ᱠᱚ ᱪᱤᱠᱤ ᱨᱮ ᱧᱮᱞ ᱢᱟᱵᱚᱱ ᱞᱮᱴᱟᱨ ᱠᱚᱨᱮ F, H, L, M, N, R, S᱾ ᱧᱮᱞᱟᱵᱚᱱ, ᱱᱚᱰᱮ ᱫᱚ ᱵᱷᱟᱣᱮᱞ ᱥᱟᱣᱩᱱᱰ ᱞᱟᱦᱟ ᱨᱮ ᱢᱮᱱᱟᱜᱼᱟ, ᱮᱞ, ᱮ, ᱞ, ᱮᱞ᱾ ᱱᱚᱜᱼᱚᱭ ᱮᱢ, ᱞᱟᱦᱟᱨᱮ ᱵᱷᱟᱣᱮᱞ ᱥᱟᱣᱩᱱᱰ ᱢᱮᱱᱟᱜᱼᱟ, ᱛᱟᱨᱯᱚᱨᱮ ᱢ᱾ ᱟᱨ ᱵᱟᱝᱞᱟ ᱨᱮᱫᱚ ᱧᱮᱞ ᱯᱮ, ᱠᱚ, ᱜᱚ, ᱪᱚ, ᱡᱚ, ᱴᱚ, ᱛᱚ, ᱧᱮᱞ ᱯᱮ, ᱱᱚᱣᱟ ᱨᱮᱫᱚ ᱵᱷᱟᱣᱮᱞ ᱟᱲᱟᱝ ᱠᱚ, ᱨᱟᱦᱟ ᱟᱲᱟᱝ ᱠᱚ ᱛᱟᱭᱚᱢ ᱨᱮ ᱢᱮᱱᱟᱜᱼᱟ᱾ ᱫᱮᱵᱽᱱᱟᱜᱽᱨᱤ, ᱨᱮᱦᱚᱸ ᱧᱮᱞ ᱛᱟᱭᱚᱢ ᱨᱮ ᱢᱮᱱᱟᱜᱼᱟ᱾ ᱛᱟᱦᱚᱞᱮ ᱮᱴᱟᱜ ᱯᱟᱹᱨᱥᱤ ᱨᱮ ᱪᱤᱠᱤ ᱠᱚᱨᱮ ᱧᱮᱞ ᱯᱮ, ᱚᱠᱟ ᱜᱷᱟᱹᱲᱤᱡ ᱞᱟᱦᱟ ᱨᱮ ᱢᱮᱱᱟᱜᱼᱟ ᱨᱟᱦᱟ ᱟᱲᱟᱝ, ᱚᱠᱟ ᱛᱟᱭᱚᱢ ᱨᱮ ᱢᱮᱱᱟᱜᱼᱟ᱾ ᱢᱮᱱᱠᱷᱟᱱ ᱜᱩᱨᱩ ᱜᱚᱢᱠᱮᱭᱟᱜ ᱵᱮᱱᱟᱣ ᱪᱤᱠᱤ ᱨᱮ ᱢᱤᱫ ᱥᱤᱥᱴᱮᱢᱮᱴᱤᱠᱞᱤ ᱢᱮᱱᱟᱜᱼᱟ᱾ ᱧᱮᱞ ᱢᱟᱵᱚᱱ, ᱱᱚᱜᱼᱚ ᱱᱚᱣᱟ ᱠᱚᱨᱮ ᱧᱮᱞ ᱯᱮ, ᱡᱚᱛᱚ ᱨᱮᱜᱮ ᱚ ᱥᱟᱣᱩᱱᱰ ᱞᱟᱦᱟ ᱨᱮ ᱢᱮᱱᱟᱜᱼᱟ, ᱞᱟᱦᱟ ᱨᱮ ᱢᱮᱱᱟᱜᱼᱟ᱾ ᱚᱛ, ᱚᱜ, ᱚᱝ, ᱚᱞ᱾ ᱡᱮ ᱱᱚᱰᱮ ᱦᱚᱸ ᱧᱮᱞ ᱯᱮ, ᱞᱟᱦᱟ ᱨᱮ ᱢᱮᱱᱟᱜᱼᱟ᱾ ᱱᱚᱜᱼᱚ ᱱᱚᱣᱟ ᱠᱚᱨᱮ ᱫᱚ ᱞᱟᱦᱟ ᱨᱮ ᱨᱟᱦᱟ ᱟᱲᱟᱝ ᱢᱮᱱᱟᱜᱼᱟ᱾ ᱱᱚᱜᱼᱚ ᱱᱚᱣᱟ ᱠᱚᱨᱮ ᱨᱟᱦᱟ ᱟᱲᱟᱝ ᱞᱟᱦᱟ ᱨᱮ ᱢᱮᱱᱟᱜᱼᱟ᱾ ᱜᱩᱨᱩ ᱜᱚᱢᱠᱮ ᱛᱤᱱᱟᱹᱜ ᱥᱟᱭᱮᱱᱴᱤᱯᱷᱤᱠᱮᱞᱤ, ᱥᱤᱥᱴᱮᱢᱮᱴᱤᱠᱮᱞᱤ ᱱᱚᱜᱼᱚ ᱱᱚᱣᱟ ᱠᱚᱭ ᱥᱟᱡᱟᱣ ᱠᱟᱫᱟᱭ, ᱯᱞᱮᱥᱢᱮᱱᱴ ᱨᱮ ᱫᱚᱦᱚ ᱠᱟᱫᱟ, ᱛᱟᱨ ᱛᱤᱱᱟᱹᱜ ᱩᱭᱦᱟᱹᱨ ᱞᱮᱫᱟ ᱟᱨ ᱪᱮᱫ᱾ ᱢᱮᱱᱠᱷᱟᱱ ᱱᱚᱜᱼᱚ ᱱᱚᱣᱟ ᱨᱳᱢᱟᱱ ᱨᱮ ᱧᱮᱞ ᱵᱚᱱ, ᱚᱱᱟ ᱥᱤᱥᱴᱮᱢᱮᱴᱤᱠᱞᱤ ᱵᱟᱝ ᱯᱷᱚᱞᱳ ᱠᱟᱱᱟ᱾ ᱢᱮᱱᱠᱷᱟᱱ ᱱᱚᱜᱼᱚ ᱱᱚᱣᱟ ᱯᱷᱟᱨᱟᱠ ᱫᱚ ᱢᱮᱫ ᱨᱮ ᱵᱟᱝ ᱧᱮᱞᱚᱜ ᱠᱟᱱ ᱛᱟᱵᱚᱱᱟ᱾ ᱮᱱᱠᱷᱟᱱ ᱵᱚᱱ ᱵᱩᱡᱷᱟᱹᱣ ᱫᱟᱲᱮᱭᱟᱫᱟ, ᱮᱴᱟᱜ ᱯᱟᱹᱨᱥᱤ ᱨᱮᱭᱟᱜ ᱪᱤᱠᱤ ᱠᱚ ᱟᱨ ᱥᱟᱱᱛᱟᱲᱤ ᱯᱟᱹᱨᱥᱤ ᱞᱟᱹᱜᱤᱫ ᱵᱮᱱᱟᱣ ᱟᱠᱟᱱ ᱪᱤᱠᱤ ᱛᱟᱞᱟᱨᱮ ᱚᱠᱟ ᱞᱮᱠᱟ ᱢᱤᱞ ᱢᱮᱱᱟᱜᱼᱟ, ᱚᱠᱟᱴᱟᱜ ᱚᱢᱤᱞ ᱢᱮᱱᱟᱜᱼᱟ᱾ ᱮᱴᱟᱜ ᱪᱤᱠᱤ ᱨᱮᱵᱚᱱ ᱧᱮᱞ ᱠᱮᱫᱟ, ᱩᱱᱠᱩᱣᱟᱜ ᱦᱚᱸ ᱟᱹᱰᱤ ᱞᱮᱠᱟᱱᱟᱜ ᱦᱤᱲᱤᱡ ᱞᱮᱠᱟᱱᱟᱜ ᱢᱮᱱᱟᱜᱼᱟ᱾ ᱟᱥᱚᱞ ᱠᱟᱛᱷᱟ ᱦᱩᱭᱩᱜ ᱠᱟᱱᱟ ᱢᱟᱱᱟᱣ ᱵᱟᱛᱟᱣ᱾ ᱩᱱᱠᱩ ᱡᱟᱦᱟᱸ ᱞᱮᱠᱟ ᱠᱚ ᱢᱟᱱᱟᱣ ᱵᱟᱛᱟᱣ ᱟᱠᱟᱫᱟ ᱠᱚ, ᱡᱟᱦᱟᱸᱭ ᱱᱮᱴᱤᱵᱷ ᱥᱯᱤᱠᱟᱨ ᱢᱮᱱᱟᱜ ᱠᱚᱣᱟ, ᱤᱝᱨᱮᱡᱤ ᱯᱟᱹᱨᱥᱤ ᱨᱮ ᱱᱮᱴᱤᱵᱷ ᱥᱯᱤᱠᱟᱨ, ᱩᱱᱠᱩ ᱠᱚ ᱢᱟᱱᱟᱣ ᱵᱟᱛᱟᱣ ᱟᱠᱟᱫᱟ ᱠᱚ ᱟᱠᱚᱣᱟᱜ ᱪᱤᱠᱤ ᱫᱚ ᱱᱚᱝᱠᱟ᱾ ᱡᱟᱦᱟᱸ ᱵᱟᱝᱞᱟ ᱯᱟᱹᱨᱥᱤ ᱨᱮᱱ ᱱᱮᱴᱤᱵᱷ ᱥᱯᱤᱠᱟᱨ ᱢᱮᱱᱟᱜ ᱠᱚᱣᱟ, ᱨᱚᱨᱚᱲᱟᱱ ᱦᱚᱲ ᱢᱮᱱᱟᱜ ᱠᱚᱣᱟ, ᱩᱱᱠᱩ ᱢᱟᱱᱟᱣ ᱟᱠᱟᱫᱟ ᱠᱚ, ᱵᱟᱛᱟᱣ ᱟᱠᱟᱫᱟ ᱠᱚ, ᱵᱮᱵᱷᱟᱨ ᱮᱫᱟ ᱠᱚ᱾ ᱚᱱᱠᱟᱜᱮ ᱟᱵᱚᱣᱟᱜ ᱯᱟᱹᱨᱥᱤ ᱜᱮ ᱵᱮᱱᱟᱣ ᱟᱠᱟᱱ ᱚᱞᱪᱤᱠᱤ ᱫᱚ ᱢᱟᱱᱟᱣ ᱦᱩᱭᱩᱜ ᱛᱟᱵᱚᱱᱟ, ᱵᱟᱛᱟᱣ ᱦᱩᱭᱩᱜ ᱛᱟᱵᱚᱱᱟ, ᱵᱮᱣᱦᱟᱨ ᱦᱩᱭᱩᱜ ᱛᱟᱵᱚᱱᱟ᱾ ᱮᱱᱠᱷᱟᱱ ᱜᱮ ᱟᱱᱟᱴ ᱫᱚ ᱵᱟᱝ ᱛᱟᱦᱮᱱᱟ᱾ ᱟᱨ ᱡᱟᱦᱟᱸᱭ ᱵᱟᱭ ᱠᱩᱥᱤᱭᱟᱜᱼᱟ, ᱩᱱᱤ ᱫᱚ ᱠᱷᱩᱫ ᱟᱨ ᱵᱟᱹᱲᱤᱡᱟᱜ ᱜᱮ ᱯᱟᱸᱡᱟ ᱵᱟᱲᱟᱭᱟᱭ᱾ ᱛᱟ ᱛᱮᱦᱮᱧ ᱟᱵᱚᱣᱟᱜ ᱥᱟᱱᱛᱟᱲᱤ ᱪᱤᱠᱤ, ᱚᱞᱪᱤᱠᱤ ᱛᱤᱱᱟᱹᱜ ᱱᱟᱯᱟᱭᱟ, ᱜᱩᱨᱩ ᱜᱚᱢᱠᱮ ᱛᱤᱱᱟᱹᱜ ᱱᱟᱯᱟᱭ ᱦᱚᱨᱟᱛᱮ ᱵᱮᱱᱟᱣ ᱟᱠᱟᱫᱟ, ᱱᱚᱣᱟ ᱮᱴᱟᱜ ᱪᱤᱠᱤ ᱥᱟᱶ ᱛᱩᱞᱟᱹ ᱯᱟᱹᱭᱞᱟᱹ ᱠᱟᱛᱮ, ᱛᱩᱞᱟᱹ ᱡᱚᱠᱷᱟ ᱠᱟᱛᱮᱧ ᱞᱟᱹᱭ ᱠᱮᱫ ᱛᱟᱵᱚᱱᱟ᱾ ᱟᱨ ᱛᱟᱭᱚᱢ ᱫᱟᱨᱟᱢ ᱵᱷᱤᱰᱤᱭᱳ ᱟᱨ ᱚᱞᱪᱤᱠᱤ ᱤᱫᱤ ᱠᱟᱛᱮ ᱤᱧ ᱵᱮᱱᱟᱣᱟ᱾ ᱟᱹᱰᱤ ᱱᱟᱯᱟᱭ ᱱᱟᱯᱟᱭ ᱵᱷᱤᱰᱤᱭᱳᱧ ᱟᱹᱜᱩᱭᱟ᱾ ᱮᱱᱠᱷᱟᱱ ᱟᱥᱚᱜ ᱠᱟᱹᱱᱟᱹᱧ ᱟᱭᱢᱟ ᱦᱚᱲ ᱯᱮ ᱵᱩᱡᱷᱟᱹᱣ ᱫᱟᱲᱮᱭᱟᱫᱟ ᱱᱚᱣᱟ ᱤᱫᱤ ᱠᱟᱛᱮ᱾ ᱢᱟ ᱮᱱᱠᱷᱟᱱ ᱡᱚᱛᱚ ᱠᱚ ᱡᱚᱦᱟᱨ᱾ ᱥᱟᱹᱜᱩᱱ ᱛᱷᱩᱢ ᱡᱚᱦᱟᱨ᱾